ᱵᱟᱹᱧ ᱧᱮᱞ ᱵᱟᱲᱟ ᱟᱠᱟᱫ ᱠᱚᱣᱟ, ᱟᱨ ᱢᱟᱱᱮ ᱤᱧ ᱫᱚ ᱯᱩᱨᱟᱹᱧ ᱛᱚᱞ ᱠᱮᱫᱟ᱾ ᱢᱮᱱᱫᱟᱹᱧ ᱩᱱᱠᱩ ᱥᱮᱫ ᱦᱚᱸ ᱡᱟᱛᱮ ᱟᱞᱚ ᱠᱚ ᱦᱤᱡᱩᱜ, ᱦᱮᱡ ᱞᱮᱱᱠᱷᱟᱱ ᱠᱚ ᱚᱲᱟᱜ ᱠᱚ ᱵᱟᱹᱲᱤᱡᱟ, ᱛᱮ ᱦᱩᱲᱩ ᱠᱚ ᱡᱚᱢ ᱪᱟᱵᱟᱭ ᱛᱟᱠᱚᱣᱟ, ᱩᱱᱠᱩᱣᱟᱜ ᱢᱟ ᱢᱮᱱᱟᱜ ᱛᱟᱠᱚ᱾ ᱟᱫᱚ ᱢᱳᱱᱟᱞᱤᱥᱟ ᱫᱚ ᱤᱧ ᱫᱚ ᱟᱭᱳ ᱠᱚ ᱛᱟᱦᱮᱸ ᱞᱮᱱᱟ᱾ ᱟᱫᱚ ᱱᱚᱝᱠᱟ ᱥᱩᱨ ᱚᱱᱟ ᱠᱷᱩᱱᱴᱤ ᱟᱨ ᱱᱚᱝᱠᱟ ᱠᱚ ᱤᱫᱤ ᱥᱩᱨ ᱠᱟᱣᱫᱮᱭᱟ, ᱮᱱᱦᱚᱸᱭ ᱛᱤᱸᱜᱩ ᱟᱠᱟᱱ ᱜᱮᱭᱟ, ᱵᱟᱭ ᱦᱟᱱᱛᱮ ᱠᱟᱱᱟ, ᱩᱱᱠᱩ ᱥᱮᱫ ᱜᱮ ᱥᱟᱢᱟᱝ ᱠᱟᱫᱟ, ᱢᱟᱱᱮ ᱰᱟᱭᱨᱮᱠᱴ ᱫᱟᱹᱲ ᱟᱹᱜᱩ ᱨᱮᱱᱟᱜ ᱯᱞᱟᱱ ᱢᱮᱱᱟᱜ ᱛᱟᱭᱟ᱾ ᱟᱨ ᱫᱟᱹᱲ ᱢᱟᱭ ᱫᱟᱹᱲ ᱟᱹᱜᱩᱭᱮᱫ ᱠᱟᱱ ᱜᱮ᱾ ᱛᱚᱵᱮ ᱛᱟᱭᱚᱢ ᱛᱮ ᱤᱧ ᱫᱚ ᱪᱮᱫ ᱪᱟᱧ ᱡᱮᱨᱮᱫ ᱠᱮᱫᱟ, ᱟᱨᱦᱚᱸᱧ ᱤᱫᱤ ᱠᱮᱫᱟ᱾ ᱟᱫᱚ ᱞᱟᱦᱟᱣᱟᱜ ᱤᱧ ᱫᱤᱥᱟᱹᱭ ᱛᱤᱧᱟᱹ ᱜᱚᱦᱟ, ᱟᱹᱰᱤ ᱢᱤᱫᱴᱮᱡ ᱠᱟᱛᱷᱟ ᱛᱮᱜᱮ ᱵᱟᱧᱪᱟᱣ ᱤᱧ ᱧᱟᱢᱟ ᱵᱟᱹᱲᱛᱤ᱾ ᱟᱫᱚ ᱤᱧ ᱤᱫᱤ ᱜᱚᱫ ᱠᱮᱫᱟ᱾ ᱚ, ᱚᱸᱰᱮ ᱢᱮᱱᱟᱭᱟ, ᱴᱷᱤᱠ ᱜᱮᱭᱟ᱾ ᱫᱮᱱᱟ ᱮᱵᱟᱨ ᱤᱧ ᱯᱟᱱᱛᱮ ᱛᱮᱞᱤᱧ ᱛᱤᱸᱜᱩᱭᱮᱱᱟ ᱟᱨ ᱚᱱᱟ ᱪᱮᱪᱟ ᱞᱤᱧ ᱨᱟᱠᱟᱵ ᱠᱮᱫᱟ ᱟᱨᱤᱧ ᱠᱚᱭᱚᱜ ᱠᱮᱫᱟ, ᱱᱚᱣᱟ ᱨᱮ ᱥᱚᱱᱚᱛ ᱡᱤᱣᱟᱜ ᱥᱮᱸᱜᱮᱞ ᱤᱧ ᱨᱤᱞᱤᱡᱽ ᱠᱮᱫᱟ᱾ ᱢᱟ, ᱱᱤᱛᱚᱜ ᱫᱚ ᱞᱚ ᱢᱮᱭᱟᱞᱮ ᱡᱮᱛᱮ᱾ ᱮᱠᱟᱞ ᱞᱟᱦᱟ ᱤᱫᱤᱭᱟ ᱠᱮᱫᱟ, ᱦᱟᱞᱮᱞᱩᱭᱟ, ᱦᱟᱞᱮᱞᱩᱭᱟ᱾ ᱮᱠᱟᱞ ᱵᱤᱫᱤᱱ ᱦᱚᱲ ᱠᱚ ᱢᱮᱱᱟᱜ ᱠᱚᱣᱟ, ᱵᱩᱜᱤ ᱯᱮ ᱡᱟᱦᱟᱸ ᱞᱮᱠᱟ ᱜᱮ᱾ ᱤᱱᱟᱹ ᱜᱷᱟᱹᱲᱤᱡ ᱯᱚᱨ ᱦᱚᱦᱚ ᱠᱟᱫᱮ ᱯᱮ ᱫᱟᱹᱲ ᱦᱚᱪᱚ ᱫᱟᱲᱮᱭᱟᱭ ᱠᱟᱱ᱾ ᱦᱟᱞᱮᱞᱩᱭᱟ, ᱦᱟᱞᱮᱞᱩᱭᱟ ᱛᱮ ᱫᱟᱹᱲ ᱛᱟᱵ ᱠᱮᱫᱟ ᱩᱱᱤ ᱦᱟᱹᱛᱤ ᱦᱟᱱᱛᱮ᱾ ᱛᱟᱭᱚᱢ ᱛᱮ ᱚᱱᱟ ᱜᱟᱡᱟᱲ ᱧᱚᱜ ᱥᱮᱫ ᱞᱮ